ᱡᱮ ᱫᱟᱨᱟᱭ ᱠᱟᱱ 4 ᱚᱠᱴᱳᱵᱚᱨ BTR ᱡᱳᱱ ᱞᱮᱠᱟᱛᱮ ᱱᱚᱣᱟ ᱠᱟᱨᱤᱜᱟᱸᱣ ᱯᱷᱤᱞᱰ ᱨᱮ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱟ ᱢᱩᱨᱢᱩ ᱠᱤᱱ ᱫᱟᱨᱟᱭ ᱠᱟᱱᱟ᱾ ᱟᱨ ᱚᱱᱟ ᱨᱮᱭᱟᱜ ᱢᱩᱞ ᱩᱫᱽᱫᱮᱥᱥᱚ ᱫᱚ ᱱᱚᱣᱟ ᱠᱟᱱ ᱜᱮᱭᱟ, ᱵᱷᱟᱨᱚᱛ ᱫᱤᱥᱚᱢ ᱨᱮᱱ ᱟᱹᱫᱤᱵᱟᱹᱥᱤ ᱱᱤᱛ ᱫᱷᱟᱹᱵᱤᱡ ᱟᱠᱚᱣᱟᱜ ᱟᱯᱱᱟᱨᱟᱜ ᱫᱷᱚᱨᱚᱢ ᱢᱮᱱᱟᱜ ᱛᱩᱞᱩᱡ ᱨᱮᱦᱚᱸ ᱫᱷᱚᱨᱚᱢ ᱡᱩᱲᱩ ᱠᱷᱚᱡ ᱠᱚ ᱮᱲᱮ ᱦᱚᱪᱚ ᱟᱠᱟᱱᱟ, ᱥᱟᱱᱛᱷᱟᱣ ᱦᱚᱪᱚ ᱟᱠᱟᱱᱟ᱾ ᱚᱱᱟ ᱫᱷᱚᱨᱚᱢ ᱡᱩᱲᱩ ᱡᱟᱛᱮ ᱠᱚ ᱧᱟᱢ ᱢᱟᱞᱮ, ᱚᱱᱟ ᱞᱟᱹᱜᱤᱫ ᱛᱮ ᱥᱟᱨᱱᱟ ᱫᱷᱚᱨᱚᱢ ᱠᱳᱰ ᱡᱚᱱ ᱡᱟᱜᱽᱨᱚᱱ ᱥᱚᱵᱷᱟ 4 ᱚᱠᱴᱳᱵᱚᱨ ᱨᱮ ᱥᱟᱯᱲᱟᱣ ᱟᱠᱟᱱᱟ᱾ ᱠᱚᱠᱲᱟᱡᱷᱟᱲ ᱡᱤᱞᱟᱹ ᱞᱟᱛᱟᱨ ᱠᱟᱹᱨᱤᱜᱟᱸᱣ ᱮᱨᱤᱭᱟ ᱨᱮ ᱢᱤᱫ ᱟᱞᱮᱭᱟᱜ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱞᱮᱠᱟᱛᱮ BTR zonal committee ᱥᱟᱞᱟᱜ ᱠᱚᱠᱲᱟᱡᱷᱟᱲ ᱡᱤᱞᱟ ᱠᱚᱢᱤᱴᱤ ᱥᱮᱞᱮᱫ ᱡᱟᱦᱟᱸ ᱛᱤᱱᱟᱹᱜ ᱜᱮ ᱢᱮᱱᱟᱜ ᱵᱞᱚᱠ ᱠᱚᱢᱤᱴᱤ ᱠᱚᱣᱟᱜ ᱢᱤᱫ ᱡᱟᱜᱽᱣᱟᱨ ᱵᱟᱹᱭᱥᱤ ᱞᱮᱠᱟ ᱟᱞᱮᱭᱟᱜ ᱠᱚᱪᱟ ᱵᱟᱹᱭᱥᱤ ᱛᱟᱦᱮᱸ ᱠᱟᱱᱟ᱾ ᱟᱨ ᱱᱚᱣᱟ ᱠᱚᱪᱟ ᱵᱟᱹᱭᱥᱤ ᱨᱮ ᱟᱞᱮᱭᱟᱜ ᱱᱚᱣᱟ ᱜᱮ ᱥᱤᱫᱽᱫᱷᱟᱱᱛᱚ ᱦᱩᱭᱮᱱᱟ ᱡᱮ ᱫᱟᱨᱟᱭ ᱠᱟᱱ 4 ᱚᱠᱴᱳᱵᱚᱨ BTR ᱡᱳᱱ ᱞᱮᱠᱟᱛᱮ ᱱᱚᱣᱟ ᱠᱟᱨᱤᱜᱟᱸᱣ ᱯᱷᱤᱞᱰ ᱨᱮ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱟ ᱢᱩᱨᱢᱩ ᱠᱤᱱ ᱫᱟᱨᱟᱭ ᱠᱟᱱᱟ᱾ ᱟᱨ ᱚᱱᱟ ᱨᱮᱭᱟᱜ ᱢᱩᱞ ᱩᱫᱽᱫᱮᱥᱥᱚ ᱫᱚ ᱱᱚᱣᱟ ᱠᱟᱱ ᱜᱮᱭᱟ, ᱵᱷᱟᱨᱚᱛ ᱫᱤᱥᱚᱢ ᱨᱮᱱ ᱟᱹᱫᱤᱵᱟᱹᱥᱤ ᱱᱤᱛ ᱫᱷᱟᱹᱵᱤᱡ ᱟᱠᱚᱣᱟᱜ ᱟᱯᱱᱟᱨᱟᱜ ᱫᱷᱚᱨᱚᱢ ᱢᱮᱱᱟᱜ ᱛᱩᱞᱩᱡ ᱨᱮᱦᱚᱸ ᱫᱷᱚᱨᱚᱢ ᱡᱩᱲᱩ ᱠᱷᱚᱡ ᱠᱚ ᱮᱲᱮ ᱦᱚᱪᱚ ᱟᱠᱟᱱᱟ, ᱥᱟᱱᱛᱷᱟᱣ ᱦᱚᱪᱚ ᱟᱠᱟᱱᱟ᱾ ᱚᱱᱟ ᱫᱷᱚᱨᱚᱢ ᱡᱩᱲᱩ ᱡᱟᱛᱮ ᱠᱚ ᱧᱟᱢ ᱢᱟᱞᱮ, ᱚᱱᱟ ᱞᱟᱹᱜᱤᱫ ᱛᱮ ᱥᱟᱨᱱᱟ ᱫᱷᱚᱨᱚᱢ ᱠᱳᱰ ᱡᱚᱱ ᱡᱟᱜᱽᱨᱚᱱ ᱥᱚᱵᱷᱟ 4 ᱚᱠᱴᱳᱵᱚᱨ ᱨᱮ ᱥᱟᱯᱲᱟᱣ ᱟᱠᱟᱱᱟ᱾ ᱟᱞᱮ ᱥᱮᱫ ᱠᱷᱚᱡ ᱱᱚᱣᱟ ᱜᱮ ᱥᱟᱱᱟᱢ BTR ᱡᱳᱱ ᱨᱮᱱ ᱡᱚᱱᱚᱥᱟᱫᱷᱟᱨᱚᱱ ᱨᱟᱭᱚᱛ ᱥᱟᱞᱟᱜ ᱢᱟᱹᱡᱷᱤ ᱵᱟᱵᱟ ᱠᱚ ᱱᱮᱦᱚᱨ ᱛᱟᱦᱮᱱ ᱠᱟᱱᱟ, ᱡᱟᱛᱮ ᱩᱱ ᱦᱤᱞᱳᱜ ᱜᱚᱢᱠᱮ ᱛᱟᱹᱠᱤᱱᱟᱜ ᱠᱟᱛᱷᱟ ᱟᱸᱡᱚᱢ ᱞᱟᱹᱜᱤᱫ ᱟᱛᱳ ᱴᱚᱞᱟ ᱨᱮᱱ ᱡᱚᱛᱚ ᱜᱚᱜᱚ ᱵᱟᱵᱟ ᱵᱚᱭᱦᱟ ᱢᱤᱥᱨᱤ ᱜᱟᱫᱮᱞ ᱜᱟᱫᱮᱞ ᱯᱮ ᱦᱤᱡᱩᱜ ᱛᱟᱵᱚᱱ ᱢᱟ᱾ ᱱᱚᱣᱟ ᱥᱤᱫᱽᱫᱷᱟᱱᱛᱚ ᱦᱩᱭᱮᱱᱟ᱾ ᱟᱨ ᱚᱱᱟ ᱞᱮᱠᱟᱛᱮ ᱱᱤᱛᱚᱜ ᱱᱟᱦᱟᱜ ᱡᱟᱭᱜᱟ ᱡᱟᱭᱜᱟ ᱨᱮ ᱡᱚᱛᱚ ᱢᱟᱹᱡᱷᱤ ᱠᱚᱴᱷᱮᱡ ᱜᱮ ᱪᱤᱴᱷᱤ ᱠᱚ ᱮᱢᱟᱱ ᱠᱚ ᱤᱫᱤ ᱦᱩᱭᱩᱜᱼᱟ᱾ ᱟᱨ ᱱᱚᱝᱠᱟᱛᱮ ᱥᱟᱸᱜᱮ ᱦᱚᱲ ᱡᱟᱛᱮ ᱥᱟᱨᱱᱟ ᱫᱷᱚᱨᱚᱢ ᱠᱳᱰ ᱞᱟᱹᱜᱤᱫ ᱠᱚ ᱡᱟᱣᱨᱟ ᱫᱟᱲᱮᱭᱟᱜ ᱢᱟ, ᱚᱱᱟ ᱡᱚᱱ ᱡᱟᱜᱽᱨᱚᱱ ᱥᱚᱵᱷᱟ ᱨᱮᱠᱚ ᱦᱮᱡ ᱫᱟᱲᱮᱭᱟᱜ ᱢᱟ, ᱱᱚᱣᱟ ᱜᱮ ᱜᱩᱨᱩᱛᱛᱚᱯᱩᱨᱱᱚ ᱜᱟᱞᱢᱟᱨᱟᱣ ᱛᱟᱦᱮᱸ ᱠᱟᱱᱟ᱾ ᱟᱫᱚ ᱱᱩᱠᱩ ᱫᱚᱞ ᱥᱚᱝᱜᱚᱴᱷᱚᱱ ᱠᱚ ᱢᱮᱱᱮᱫ ᱠᱟᱱᱟ ᱡᱮ ᱞᱤᱯᱤ ᱟᱨ ᱫᱷᱚᱨᱚᱢ ᱵᱤᱥᱚᱭ ᱛᱮ ᱡᱟᱦᱟᱸᱭ ᱠᱚ ᱟᱹᱜᱩᱭᱟ ᱠᱟᱛᱷᱟ, ᱮᱱᱠᱷᱟᱱ ᱵᱟᱝᱢᱟ ᱩᱱᱠᱩ ᱫᱚ ᱛᱩᱭᱩ ᱞᱮᱠᱟ ᱠᱚ ᱞᱟᱜᱟ ᱠᱚᱣᱟ᱾ ᱟᱨ ᱟᱯᱮ ᱞᱤᱯᱤ ᱟᱨ ᱫᱷᱚᱨᱚᱢ ᱨᱮᱭᱟᱜ ᱱᱤᱭᱮ ᱛᱮᱜᱮ ᱯᱮ ᱯᱨᱚᱪᱟᱨ ᱦᱚᱸᱯᱮ ᱯᱨᱚᱪᱟᱨ ᱥᱮ ᱠᱟᱹᱢᱤ ᱦᱚᱸᱯᱮ ᱠᱟᱹᱢᱤ ᱠᱟᱱᱟ, ᱱᱚᱣᱟ ᱨᱮ ᱪᱮᱫ ᱮᱢ ᱢᱮᱱᱟ? ᱱᱚᱣᱟ ᱨᱮᱫᱚ ᱥᱯᱚᱥᱴᱚ ᱠᱟᱛᱷᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱫᱚ ᱱᱚᱣᱟ ᱜᱮ ᱠᱟᱱᱟ᱾ ᱟᱹᱫᱤᱵᱟᱹᱥᱤ ᱥᱟᱱᱛᱟᱞ ᱠᱚᱫᱚ ᱥᱟᱱᱛᱟᱞ ᱠᱟᱱᱟ ᱠᱚ ᱟᱨ ᱱᱩᱠᱩᱣᱟᱜ ᱵᱷᱟᱥᱟ ᱢᱮᱱᱟᱜᱼᱟ᱾ ᱚᱱᱟ ᱵᱷᱟᱥᱟ ᱫᱚ 2003 22 ᱰᱤᱥᱮᱢᱵᱚᱨ ᱦᱤᱞᱳᱜ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮ ᱟᱸᱜᱚᱪ ᱮᱱᱟ, ᱚᱱᱟ ᱥᱟᱞᱟᱜ ᱞᱤᱯᱤ ᱦᱚᱸ ᱟᱸᱜᱚᱪ ᱮᱱᱟ᱾ ᱟᱨ ᱟᱞᱮᱭᱟᱜ ᱞᱤᱯᱤ ᱡᱟᱦᱟᱸ ᱫᱚ ᱚᱞᱪᱤᱠᱤ ᱞᱤᱯᱤ, 1925 ᱥᱟᱞ ᱨᱮ ᱜᱩᱨᱩ ᱜᱚᱢᱠᱮ ᱨᱚᱜᱷᱩᱱᱟᱛᱷ ᱢᱩᱨᱢᱩᱭ ᱚᱞ ᱵᱮᱱᱟᱣ ᱟᱠᱟᱫᱼᱟ᱾ ᱟᱨ ᱚᱱᱟ ᱞᱮᱠᱟᱛᱮ ᱟᱞᱮ ᱫᱚ ᱱᱚᱣᱟ ᱜᱮ ᱟᱯᱱᱟᱨᱟᱜ ᱞᱤᱯᱤ ᱠᱟᱱ ᱛᱟᱞᱮᱭᱟ᱾ ᱠᱟᱨᱚᱱ ᱫᱚ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱦᱚᱸᱭ ᱢᱮᱱᱮᱜᱼᱟ, ᱡᱟᱦᱟᱸᱭ ᱡᱟᱹᱛᱤᱭᱟᱜ ᱵᱷᱟᱥᱟ ᱢᱮᱱᱟᱜᱼᱟ ᱟᱨ ᱩᱱᱤᱭᱟᱜ ᱞᱤᱯᱤ ᱢᱮᱱᱟᱜ ᱠᱷᱟᱱ, ᱚᱱᱟ ᱛᱮᱜᱮ ᱚᱞ ᱯᱟᱲᱦᱟᱣ ᱨᱮᱭᱟᱜ ᱦᱚᱠ ᱟᱹᱭᱫᱟᱹᱨ ᱩᱱᱤ ᱫᱚᱭ ᱧᱟᱢᱟ᱾ ᱫᱚᱥᱟᱨ, ᱥᱚᱝᱵᱤᱫᱷᱟᱱ ᱨᱮ ᱯᱩᱥᱴᱟᱹᱣ ᱚᱞ ᱢᱮᱱᱟᱜᱼᱟ ᱚᱱᱩᱪᱷᱮᱫ 25 ᱨᱮ, ᱡᱟᱦᱟᱸᱭ ᱡᱟᱹᱛᱤ ᱜᱮ ᱡᱟᱦᱟᱱᱟᱜ ᱫᱷᱚᱨᱚᱢ ᱢᱟᱱᱟᱣ ᱵᱟᱛᱟᱣ ᱫᱟᱲᱮᱭᱟᱜᱼᱟ, ᱯᱨᱚᱪᱟᱨ ᱯᱨᱚᱥᱟᱨ ᱫᱟᱲᱮᱭᱟᱜᱼᱟᱭ᱾ ᱮᱸᱰᱮᱠᱷᱟᱱ ᱚᱠᱚᱭ ᱠᱚ ᱱᱩᱠᱩ ᱪᱟᱦᱟᱵ ᱨᱩᱸᱰᱟᱹ ᱱᱚᱣᱟ ᱠᱟᱛᱷᱟ ᱠᱚ ᱢᱮᱱᱮᱫ ᱠᱟᱱᱟ ᱡᱮ ᱱᱚᱰᱮ ᱞᱤᱯᱤ ᱟᱨ ᱫᱷᱚᱨᱚᱢ ᱨᱮᱭᱟᱜ ᱨᱟᱡᱽᱱᱤᱛᱤ ᱣᱟᱞᱟ ᱫᱚ ᱵᱟᱝᱢᱟ ᱩᱱᱠᱩ ᱠᱚ ᱞᱟᱜᱟ ᱠᱚᱣᱟ᱾ ᱟᱞᱮ ᱩᱱᱠᱩ ᱞᱮ ᱧᱮᱞ ᱩᱨᱩᱢ ᱠᱚᱣᱟ, ᱚᱠᱚᱭ ᱠᱚᱫᱚ ᱞᱤᱯᱤ ᱟᱨ ᱫᱷᱚᱨᱚᱢ ᱠᱚ ᱵᱤᱨᱳᱫᱷᱮᱫ ᱠᱟᱱᱟ᱾ ᱨᱩᱸᱰᱟᱹ ᱡᱟᱦᱟᱸ ᱞᱮᱠᱟ, ᱢᱟᱱᱮ ᱪᱮᱫ ᱞᱮᱠᱟ ᱠᱚ ᱢᱮᱱᱟ, ᱡᱷᱚᱲᱟ ᱡᱷᱚᱲᱟ ᱛᱮᱠᱚ ᱥᱮᱸᱫᱽᱨᱟ ᱠᱚᱣᱟ ᱵᱟᱝ, ᱚᱱᱠᱟ ᱦᱚᱴᱚᱨ ᱠᱟᱛᱮ ᱞᱮ ᱛᱩᱫ ᱠᱚᱣᱟ ᱱᱩᱠᱩ, ᱥᱟᱵᱫᱷᱟᱱ ᱠᱚ ᱛᱟᱦᱮᱱ᱾ ᱥᱤᱫᱷᱟᱹ ᱠᱟᱛᱷᱟ᱾ ᱫᱚᱥᱟᱨ ᱠᱟᱛᱷᱟ, ᱟᱞᱮ ᱞᱮ ᱵᱩᱡᱷᱟᱹᱣ ᱫᱟᱲᱮᱭᱟᱜ ᱠᱟᱱᱟ, ᱱᱚᱰᱮ ᱢᱤᱫᱴᱮᱱ ᱡᱟᱦᱟᱸᱭ ᱫᱚ ᱥᱚᱢᱟᱡᱽ ᱦᱤᱥᱟᱹᱵ ᱛᱮ ᱱᱤᱭᱩᱴᱨᱟᱞ ᱛᱟᱦᱮᱱ ᱫᱚᱨᱠᱟᱨ, ᱡᱟᱦᱟᱸᱭ ᱥᱚᱝᱜᱚᱴᱷᱚᱱ ᱟᱹᱫᱤᱵᱟᱹᱥᱤ ᱥᱟᱱᱛᱟᱞᱤ ᱥᱟᱦᱤᱛᱛᱚ ᱥᱚᱵᱷᱟ, ᱱᱩᱭ ᱥᱟᱦᱤᱛᱛᱚ ᱥᱚᱵᱷᱟᱣᱟᱜ ᱛᱟᱨᱤᱱ ᱨᱮ ᱵᱟᱱᱫᱩᱠ ᱫᱚᱦᱚ ᱠᱟᱛᱮ ᱯᱨᱟᱠᱨᱤᱛ ᱟᱹᱫᱤᱵᱟᱹᱥᱤ ᱴᱷᱩ ᱜᱚᱡ ᱪᱟᱵᱟ ᱨᱮᱭᱟᱜ ᱢᱤᱫ ᱵᱟᱨ ᱥᱚᱝᱜᱚᱴᱷᱚᱱ ᱥᱚᱲᱚᱡᱚᱱᱛᱨᱚ ᱠᱚ ᱪᱟᱞᱟᱣᱮᱫ ᱠᱟᱱᱟ᱾ ᱱᱩᱠᱩ ᱯᱩᱥᱴᱟᱹᱣ ᱛᱮ ᱟᱞᱮ ᱞᱮ ᱵᱟᱰᱟᱭᱮᱫ ᱠᱟᱱᱟ᱾ ᱠᱟᱨᱚᱱ ᱫᱚ ᱟᱥᱟᱢ ᱥᱟᱱᱛᱟᱞᱤ ᱥᱟᱦᱤᱛᱛᱚ ᱥᱚᱵᱷᱟ ᱥᱮᱫ ᱠᱷᱚᱱ ᱡᱟᱦᱟᱸ ᱵᱟᱨᱭᱟ ᱠᱤᱛᱟᱹᱵ ᱪᱷᱟᱯᱟᱣ ᱟᱠᱟᱱᱟ ᱨᱳᱢᱟᱱ ᱞᱤᱯᱤ ᱛᱮ, ᱱᱚᱣᱟ ᱟᱹᱰᱤ ᱡᱳᱨᱫᱟᱨ ᱛᱮ ᱟᱞᱮ ᱞᱮ ᱵᱤᱨᱳᱫᱷᱮᱫ ᱠᱟᱱᱟ᱾ ᱠᱟᱨᱚᱱ ᱛᱤᱥ ᱦᱚᱸ ᱟᱞᱮ ᱵᱤᱫᱮᱥᱤ ᱞᱤᱯᱤ ᱟᱨ ᱵᱤᱫᱮᱥᱤ ᱥᱚᱝᱥᱠᱨᱤᱛᱤ ᱫᱚ ᱵᱟᱞᱮ ᱮᱠᱥᱮᱯᱴᱟ᱾ ᱥᱤᱫᱷᱟᱹ ᱠᱟᱛᱷᱟ, ᱠᱟᱨᱚᱱ ᱟᱞᱮᱭᱟᱜ ᱞᱤᱯᱤ ᱟᱨ ᱟᱞᱮᱭᱟᱜ ᱟᱹᱨᱤᱪᱟᱹᱞᱤ ᱥᱚᱝᱥᱠᱨᱤᱛᱤ ᱢᱮᱱᱟᱜᱼᱟ, ᱱᱚᱣᱟ ᱛᱮᱜᱮ ᱟᱞᱮ ᱞᱮ ᱦᱟᱨᱟ ᱵᱩᱨᱩᱜᱼᱟ᱾ ᱟᱨ ᱱᱚᱣᱟ ᱟᱥᱟᱢ ᱥᱟᱱᱛᱟᱞᱤ ᱥᱟᱦᱤᱛᱛᱚ ᱥᱚᱵᱷᱟ ᱰᱮᱵᱷᱞᱚᱯ ᱞᱟᱹᱜᱤᱫ ᱡᱟᱦᱟᱸ ᱟᱥᱟᱢ ᱥᱚᱨᱠᱟᱨ ᱟᱡ ᱥᱮᱫ ᱠᱷᱚᱱ ᱯᱩᱸᱡᱤ ᱥᱟᱦᱤᱛᱛᱚ ᱥᱚᱵᱷᱟᱭ ᱮᱢᱟ ᱠᱚ ᱠᱟᱱᱟ, ᱱᱩᱠᱩ ᱱᱚᱣᱟ ᱵᱷᱩᱞ ᱡᱟᱭᱜᱟ ᱨᱮᱠᱚ ᱵᱮᱵᱚᱦᱟᱨᱮᱫ ᱠᱟᱱᱟ᱾ ᱚᱱᱟᱛᱮ ᱟᱥᱟᱢ ᱥᱚᱨᱠᱟᱨ ᱴᱷᱮᱱ ᱟᱞᱮ ᱥᱟᱯᱷᱟ ᱥᱟᱯᱷᱟ ᱞᱮ ᱟᱨᱫᱟᱥᱮᱫ ᱠᱟᱱᱟ, ᱱᱮᱦᱚᱨᱮᱫ ᱠᱟᱱᱟ, ᱱᱚᱣᱟ ᱯᱩᱸᱡᱤ ᱟᱹᱰᱤ ᱩᱥᱟᱹᱨᱟ ᱦᱚᱥᱛᱚᱠᱷᱮᱯ ᱦᱩᱭᱩᱜ ᱡᱟᱹᱨᱩᱲᱟ᱾ ᱠᱟᱨᱚᱱ ᱨᱳᱢᱟᱱ ᱫᱚ ᱤᱱᱰᱤᱭᱟᱱ ᱥᱠᱨᱤᱯᱴ ᱫᱚ ᱵᱟᱝ ᱠᱟᱱᱟ, ᱱᱚᱣᱟ ᱫᱚ ᱵᱤᱫᱮᱥᱤ ᱥᱠᱨᱤᱯᱴ ᱠᱟᱱᱟ᱾ ᱟᱨ ᱟᱥᱟᱢ ᱨᱮᱱ ᱢᱩᱠᱷᱭᱚᱢᱚᱱᱛᱨᱤ ᱥᱮ ᱵᱷᱟᱨᱚᱛ ᱨᱮᱭᱟᱜ ᱥᱚᱝᱵᱤᱫᱷᱟᱱ ᱨᱮᱦᱚᱸ ᱢᱮᱱᱟᱜᱼᱟ, ᱡᱩᱫᱤ ᱡᱟᱦᱟᱸᱭ ᱡᱟᱹᱛᱤᱭᱟᱜ ᱵᱷᱟᱥᱟ ᱢᱮᱱᱟᱜᱼᱟ, ᱩᱱᱤᱭᱟᱜ ᱞᱤᱯᱤ ᱵᱟᱹᱱᱩᱜᱼᱟ, ᱮᱸᱰᱮᱠᱷᱟᱱ ᱩᱱᱤ ᱫᱚ ᱵᱷᱟᱨᱚᱛ ᱨᱮᱭᱟᱜ ᱨᱟᱥᱴᱨᱚ ᱵᱷᱟᱥᱟ ᱡᱟᱦᱟᱸ ᱠᱟᱱᱟ ᱦᱤᱱᱫᱤ, ᱚᱱᱟ ᱵᱷᱟᱥᱟ ᱨᱮᱭᱟᱜ ᱞᱤᱯᱤ ᱫᱮᱵᱽᱱᱟᱜᱽᱨᱤ ᱞᱤᱯᱤ ᱛᱮᱜᱮ ᱩᱱᱤᱭᱟᱜ ᱵᱷᱟᱥᱟ ᱫᱚ ᱚᱞᱚᱜᱼᱟ ᱟᱨ ᱚᱱᱟ ᱞᱮᱠᱟ ᱛᱮᱠᱚ ᱚᱞ ᱯᱟᱲᱦᱟᱜᱼᱟ᱾ ᱩᱫᱟᱦᱚᱨᱚᱱ ᱥᱤᱨᱤᱯ ᱞᱮᱠᱟᱛᱮ ᱱᱚᱣᱟ BTR ᱨᱮᱫᱚ ᱵᱚᱰᱚ ᱠᱚᱣᱟᱜ ᱵᱷᱟᱥᱟ ᱢᱮᱱᱟᱜᱼᱟ, ᱮᱠᱷᱟᱱ ᱥᱠᱨᱤᱯᱴ ᱵᱟᱹᱱᱩᱜᱼᱟ᱾ ᱱᱩᱠᱩ ᱦᱚᱸ ᱨᱳᱢᱟᱱ ᱠᱚ ᱥᱟᱢᱟᱝ ᱞᱮᱜᱼᱟ, ᱵᱟᱝᱞᱟ ᱠᱚ ᱥᱟᱢᱟᱝ ᱞᱮᱜᱼᱟ, ᱟᱹᱰᱤ ᱜᱟᱱ ᱠᱚ ᱥᱟᱢᱟᱝ ᱞᱮᱜᱼᱟ, ᱠᱤᱱᱛᱩ ᱵᱷᱟᱨᱚᱛ ᱥᱚᱨᱠᱟᱨ ᱚᱱᱟ ᱡᱚᱛᱚᱭ ᱛᱷᱤᱭᱟᱹ ᱜᱤᱰᱤ ᱠᱟᱫ ᱛᱟᱠᱚᱣᱟ᱾ ᱟᱨ ᱵᱷᱟᱨᱚᱛ ᱨᱮᱭᱟᱜ ᱡᱟᱦᱟᱸ ᱵᱷᱟᱥᱟ ᱠᱟᱱᱟ ᱦᱤᱱᱫᱤ ᱵᱷᱟᱥᱟ, ᱚᱱᱟ ᱨᱮᱭᱟᱜ ᱞᱤᱯᱤ ᱡᱟᱦᱟᱸ ᱢᱮᱱᱟᱜᱼᱟ ᱫᱮᱵᱽᱱᱟᱜᱽᱨᱤ, ᱱᱚᱣᱟ ᱛᱮᱜᱮ ᱮᱢᱟᱜ ᱠᱚᱣᱟ ᱟᱨ ᱠᱚ ᱚᱞ ᱯᱟᱲᱦᱟᱜ ᱠᱟᱱᱟ᱾ ᱟᱨ ᱚᱠᱚᱭ ᱱᱩᱠᱩ ᱫᱚ ᱡᱮ ᱱᱚᱣᱟ ᱪᱮᱛᱟᱱ ᱨᱮ ᱱᱩᱠᱩ ᱵᱚᱱᱫᱚᱭ ᱞᱟᱹᱜᱤᱫ ᱠᱚ ᱨᱟᱡᱽᱱᱤᱛᱤᱭᱮᱫ ᱠᱟᱱᱟ, ᱱᱩᱠᱩ ᱫᱚ ᱟᱞᱮ ᱥᱮᱫ ᱠᱷᱚᱱ ᱯᱩᱥᱴᱟᱹᱣ ᱱᱚᱣᱟ ᱜᱮ ᱡᱮ ᱥᱚᱱᱛᱚᱨᱚᱜ ᱢᱟᱠᱚ, ᱨᱩᱸᱰᱟᱹ ᱞᱮᱠᱟᱞᱮ ᱥᱮᱸᱫᱽᱨᱟ ᱥᱮᱸᱫᱽᱨᱟ ᱛᱮᱞᱮ ᱥᱮᱸᱫᱽᱨᱟ ᱧᱟᱢ ᱠᱚᱣᱟ, ᱜᱟᱡᱟᱲ ᱨᱮᱠᱚ ᱩᱠᱩᱜ ᱨᱮᱦᱚᱸ ᱡᱷᱚᱲᱟ ᱠᱟᱛᱮ ᱞᱮ ᱛᱩᱫ ᱩᱛᱟᱹᱨ ᱠᱚᱜᱮᱭᱟ᱾ ᱱᱚᱣᱟ ᱜᱮ ᱛᱤᱦᱤᱧ ᱟᱞᱮᱭᱟᱜ ᱱᱚᱣᱟ ᱜᱟᱞᱢᱟᱨᱟᱣ ᱨᱮ ᱯᱷᱟᱭᱥᱟᱞᱟ ᱦᱩᱭᱩᱜᱼᱟ᱾ ᱡᱚᱦᱟᱨ᱾